ᱢᱟᱢᱤ, ᱦᱟᱭ ᱢᱮ᱾ ᱦᱟᱭ᱾ ᱡᱚᱦᱟᱨ ᱜᱮ ᱜᱟᱛᱮ ᱠᱚ, ᱥᱮᱨᱢᱟ ᱤᱯᱤᱞ ᱥᱟᱱᱛᱟᱲᱤ ᱵᱞᱚᱜ ᱯᱟᱦᱴᱟ ᱠᱷᱚᱱ ᱟᱯᱮ ᱠᱚ ᱥᱟᱹᱜᱩᱱ ᱫᱟᱨᱟᱢ᱾ ᱛᱮᱦᱮᱧ ᱟᱞᱮ ᱫᱚ ᱦᱟᱭᱫᱨᱟᱵᱟᱫᱽ ᱨᱮᱱᱟᱜ ᱢᱟᱞᱟᱯᱩᱨ ᱨᱮᱱᱟᱜ ᱥᱚᱵᱽᱡᱤ ᱢᱟᱨᱠᱮᱴ ᱞᱮ ᱪᱟᱞᱟᱜ ᱠᱟᱱᱟ᱾ ᱛᱮᱭᱟᱨ ᱥᱟᱹᱛ ᱦᱩᱭ ᱠᱟᱱᱟᱞᱮ᱾ ᱛᱚᱵᱮ ᱚᱸᱰᱮ ᱥᱮᱴᱮᱨ ᱠᱟᱛᱮ ᱤᱧ ᱫᱮᱠᱷᱟᱣ ᱟᱯᱮᱭᱟ ᱥᱚᱵᱽᱡᱤ ᱢᱟᱨᱠᱮᱴ ᱨᱮ ᱪᱮᱫ ᱪᱮᱫ ᱡᱤᱱᱤᱥ ᱠᱚ ᱟᱹᱜᱩ ᱟᱠᱟᱫᱟ᱾ ᱢᱟ ᱛᱚᱵᱮ ᱠᱷᱟᱱ ᱵᱷᱤᱰᱤᱭᱳ ᱨᱮ ᱛᱟᱦᱮᱱ ᱛᱟᱵᱚᱱ ᱯᱮ᱾ ᱨᱩᱢ ᱠᱷᱚᱱᱟᱜ ᱞᱟᱛᱟᱨ ᱞᱮ ᱟᱬᱜᱚᱭᱮᱱᱟ᱾ ᱛᱚ ᱚᱱᱟ ᱦᱚᱨ ᱛᱮᱞᱮ ᱥᱮᱱᱚᱜ ᱠᱟᱱᱟ᱾ ᱧᱮᱞ ᱯᱮ, ᱵᱮᱥᱤ ᱥᱟᱺᱜᱤᱧ ᱨᱮ ᱦᱟᱴ ᱵᱟᱹᱪᱩᱜ ᱠᱟᱜᱼᱟ, ᱱᱚᱰᱮ ᱥᱩᱨ ᱨᱮᱜᱮ ᱢᱮᱱᱟᱜᱼᱟ ᱦᱟᱴ᱾ ᱛᱚ ᱚᱱᱟ ᱦᱟᱴ ᱞᱮ ᱵᱚᱞᱚ ᱞᱮᱱᱜᱮ, ᱛᱟᱨᱯᱚᱨᱮᱧ ᱫᱮᱠᱷᱟᱣ ᱟᱯᱮ ᱠᱟᱱᱟ᱾ ᱱᱚᱜᱼᱚ ᱱᱚᱰᱮ ᱠᱷᱚᱱᱟᱜ ᱦᱟᱴ ᱟᱨᱟᱢᱵᱷᱚᱜ ᱠᱟᱱᱟ᱾ ᱚᱸᱰᱮ ᱯᱮ ᱧᱮᱞ ᱧᱟᱢ ᱮᱫᱟ ᱟᱨ ᱜᱮᱴ, ᱵᱷᱚᱵᱟᱱᱤ ᱱᱚᱜᱚᱨ ᱢᱟᱞᱟᱯᱩᱨ ᱨᱮᱱᱟᱜ ᱦᱟᱴ ᱵᱷᱤᱛᱤᱨᱤᱧ ᱵᱚᱞᱚ ᱟᱠᱟᱱᱟ᱾ ᱱᱤᱛᱚᱜ ᱫᱚ ᱵᱟᱞᱮ ᱵᱟᱡᱟᱨᱟ, ᱨᱩᱣᱟᱹᱲ ᱚᱠᱛᱚ ᱞᱮ ᱵᱟᱡᱟᱨᱟ᱾ ᱢᱟᱢᱤ, ᱫᱟᱜ ᱧᱩᱭᱟᱢ? ᱟᱪᱪᱷᱟ, ᱴᱷᱤᱠ ᱜᱮᱭᱟ᱾ ᱮᱭ ᱢᱟᱛᱨᱚ ᱜᱮ ᱵᱟᱡᱟᱨ ᱥᱴᱟᱨᱴ ᱟᱠᱟᱱᱟ, ᱛᱚ ᱱᱤᱛᱚᱜ ᱫᱚ ᱩᱱᱟᱹᱜ ᱵᱷᱤᱲ ᱵᱟᱹᱪᱩᱜ ᱠᱟᱜᱼᱟ᱾ 6ᱴᱟ ᱯᱚᱨᱮ, ᱢᱟᱱᱮ ᱟᱹᱭᱩᱵ 7ᱴᱟ, ᱤᱱᱟᱹ ᱴᱟᱭᱤᱢ ᱨᱮᱫᱚ ᱯᱩᱨᱟᱹ ᱵᱷᱤᱲ, ᱢᱟᱱᱮ ᱢᱮᱞᱟ ᱞᱮᱠᱟ ᱵᱷᱤᱲᱚᱜᱼᱟ᱾ ᱱᱚᱝᱠᱟ ᱵᱷᱤᱲᱚᱜᱼᱟ ᱡᱮ ᱢᱟᱱᱮ ᱪᱟᱞᱟᱜ ᱨᱮᱱᱟᱜ ᱦᱚᱨ, ᱯᱟᱨᱚᱢ ᱨᱮᱱᱟᱜ ᱦᱚᱨ ᱦᱚᱸ ᱵᱟᱢ ᱧᱮᱞ ᱧᱟᱢᱟ᱾ ᱵᱷᱟᱫᱚᱨ ᱵᱚᱸᱜᱟ ᱵᱚᱞᱚᱜ ᱠᱟᱱ ᱨᱮᱦᱚᱸ ᱱᱤᱛᱚᱜ ᱦᱚᱸ ᱩᱞ ᱚᱰᱚᱠᱚᱜ ᱠᱟᱱ ᱜᱮᱭᱟ᱾ ᱦᱮᱸ? ᱚᱱᱟ ᱵᱮᱸᱜᱟᱲ ᱪᱮᱫ ᱠᱟᱱ ᱵᱮᱸᱜᱟᱲ ᱠᱟᱱᱟ? ᱧᱮᱞ ᱯᱮ᱾ ᱜᱟᱛᱮ ᱠᱚ, ᱵᱟᱡᱟᱨ ᱞᱮ ᱵᱚᱞᱚ ᱟᱠᱟᱱᱟ᱾ ᱱᱤᱛᱚᱜ ᱤᱧ ᱫᱮᱠᱷᱟᱣ ᱟᱯᱮ ᱠᱟᱱᱟ ᱪᱮᱫ ᱪᱮᱫ ᱡᱤᱱᱤᱥ ᱠᱚᱠᱚ ᱟᱹᱜᱩ ᱠᱟᱫᱟ ᱠᱚ ᱵᱟᱡᱟᱨ ᱨᱮ ᱟᱨ ᱪᱮᱫ ᱞᱮᱠᱟ ᱫᱟᱢ ᱠᱚ, ᱚᱱᱟ ᱠᱚᱜᱮᱧ ᱫᱮᱠᱷᱟᱣ ᱟᱯᱮᱭᱟ᱾ ᱜᱟᱛᱮ ᱠᱚ, ᱦᱚᱸᱜᱼᱚ ᱱᱚᱰᱮ ᱢᱤᱫᱴᱟᱝ ᱵᱮᱸᱜᱟᱲ ᱢᱮᱱᱟᱜᱼᱟ᱾ ᱚᱱᱟ ᱵᱮᱸᱜᱟᱲ ᱪᱮᱫ ᱵᱮᱸᱜᱟᱲ ᱠᱟᱱᱟ ᱯᱮ ᱞᱟᱹᱭᱟᱹᱧᱟ ᱛᱚ? ᱚᱱᱟ ᱵᱮᱸᱜᱟᱲ ᱴᱟᱜ ᱪᱮᱫ ᱵᱮᱸᱜᱟᱲ ᱠᱟᱱᱟ? ᱧᱩᱛᱩᱢ ᱦᱚᱸ ᱵᱟᱹᱧ ᱵᱟᱲᱟᱭᱟ ᱤᱧ ᱦᱚᱸ ᱴᱷᱤᱠ ᱢᱚᱛᱚ᱾ ᱟᱯᱮ ᱜᱮ ᱠᱚᱢᱮᱱᱴ ᱨᱮ ᱵᱟᱲᱟᱭ ᱠᱟᱛᱮ ᱯᱮ ᱞᱟᱹᱭᱟᱹᱧᱟ᱾ ᱟᱨ ᱱᱚᱜᱼᱚᱭ ᱢᱤᱫᱴᱟᱝ ᱵᱮᱸᱜᱟᱲ, ᱡᱷᱤᱸᱜᱟᱹ, ᱠᱟᱨᱞᱟ, ᱠᱚᱦᱚᱸᱰᱟ᱾ ᱱᱚᱰᱮ ᱧᱮᱞ ᱯᱮ, ᱢᱤᱫᱴᱟᱝ ᱦᱮᱸᱫᱮ ᱵᱮᱸᱜᱟᱲ ᱠᱟᱱᱟ ᱱᱚᱜᱼᱚᱭ᱾ ᱱᱚᱣᱟ ᱫᱚ ᱵᱤᱱᱥ ᱠᱟᱱᱟ᱾ ᱱᱚᱰᱮ ᱟᱨ ᱢᱤᱫ ᱨᱚᱠᱚᱢ ᱵᱮᱸᱜᱟᱲᱤᱧ ᱫᱮᱠᱷᱟᱣ ᱟᱯᱮ ᱠᱟᱱᱟ᱾ ᱱᱚᱜᱼᱚ ᱱᱚᱰᱮ ᱧᱮᱞ ᱯᱮ, ᱱᱚᱣᱟ ᱢᱤᱫ ᱨᱚᱠᱚᱢ ᱵᱮᱸᱜᱟᱲ᱾ ᱱᱚᱰᱮ ᱢᱤᱫᱴᱟᱝ ᱯᱮᱠᱮᱴ ᱯᱮ ᱧᱮᱞ ᱧᱟᱢ ᱮᱫᱟ, ᱡᱷᱚᱛᱚ 10 ᱴᱟᱠᱟ ᱯᱮᱠᱮᱴ᱾ ᱡᱟᱦᱟᱱᱟᱜ ᱜᱮᱯᱮ ᱦᱟᱛᱟᱣᱟ, 10 ᱴᱟᱠᱟ ᱯᱮᱠᱮᱴ᱾ ᱱᱚᱰᱮ ᱛᱩᱲᱤ ᱢᱮᱱᱟᱜᱼᱟ, ᱡᱤᱨᱟᱹ ᱢᱮᱱᱟᱜᱼᱟ, ᱫᱷᱩᱱᱤᱭᱟᱹ ᱯᱟᱣᱰᱟᱨ ᱢᱮᱱᱟᱜᱼᱟ, ᱡᱚᱛᱚ ᱨᱚᱠᱚᱢᱟᱜ ᱜᱮ, ᱫᱟᱞᱪᱤᱱᱤ, ᱡᱚᱛᱚ ᱨᱚᱠᱚᱢᱟᱜ ᱡᱟᱦᱟᱱ ᱡᱤᱱᱤᱥ ᱜᱮᱢ ᱦᱟᱛᱟᱣᱟ, ᱱᱚᱰᱮ 10 ᱴᱟᱠᱟ ᱠᱟᱛᱮ ᱯᱮᱠᱮᱴ ᱠᱚ ᱫᱚᱦᱚ ᱟᱠᱟᱫᱟ᱾ ᱟᱹᱰᱤ ᱢᱚᱡᱽ᱾ कैसा है टमाटर? करेला, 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 30 का आधा किलो करेला। ᱚᱸᱰᱮ ᱡᱷᱤᱸᱜᱟᱹ ᱧᱮᱞ ᱯᱮ, ᱛᱤᱱᱟᱹᱜ ᱥᱮᱬᱟ ᱥᱮᱬᱟ ᱡᱷᱤᱸᱜᱟᱹ᱾ ᱟᱨ ᱦᱚᱸ ᱚᱱᱟ ᱱᱤᱛᱚᱜ ᱢᱟᱞᱦᱟᱱ᱾ ᱱᱚᱣᱟ ᱠᱚᱫᱚ ᱞᱩᱜᱽᱲᱤ ᱫᱚᱠᱟᱱ ᱠᱟᱱᱟ᱾ ᱱᱚᱰᱮ ᱯᱚᱴᱚᱞ, ᱡᱷᱤᱸᱜᱟᱹ, ᱠᱟᱨᱞᱟ, ᱵᱷᱮᱱᱰᱤ, ᱯᱤᱴᱷᱟᱹ, ᱱᱚᱰᱮ ᱯᱷᱩᱞᱠᱚᱯᱤ ᱯᱮ ᱧᱮᱞ ᱧᱟᱢ ᱮᱫᱟ᱾ ᱱᱚᱰᱮ ᱯᱮᱦᱨᱟ ᱠᱚ ᱟᱹᱠᱷᱨᱤᱧ ᱮᱫᱟ 40 ᱴᱟᱠᱟ ᱠᱟᱛᱮ ᱠᱤᱞᱳ᱾ ᱧᱮᱞ ᱯᱮ, ᱱᱚᱰᱮ ᱦᱚᱸ ᱯᱮᱦᱨᱟ ᱠᱚ ᱟᱹᱠᱷᱨᱤᱧᱮᱜᱼᱟ ᱠᱚ᱾ ᱱᱩᱠᱩ ᱫᱚ ᱱᱚᱰᱮ ᱨᱚᱦᱚᱲ ᱥᱩᱠᱟᱹ ᱠᱚ ᱫᱚᱠᱟᱱ ᱟᱠᱟᱫ ᱠᱚᱣᱟ ᱠᱚ᱾ ᱛᱤᱱᱟᱹᱜ ᱪᱚᱨᱚᱠ ᱪᱚᱨᱚᱠ ᱥᱟᱯᱟᱵ ᱠᱚ ᱫᱚᱠᱟᱱ ᱟᱠᱟᱫᱟ᱾ ᱱᱚᱰᱮ ᱢᱤᱫᱴᱮᱱ ᱵᱮᱸᱜᱟᱲ ᱢᱮᱱᱟᱜᱼᱟ, ᱧᱮᱞ ᱯᱮ᱾ ᱱᱚᱣᱟ ᱢᱤᱫ ᱨᱚᱠᱚᱢ ᱠᱟᱞᱟᱨ ᱨᱮᱱᱟᱜ ᱵᱮᱸᱜᱟᱲ ᱠᱟᱱᱟ᱾ ᱱᱚᱰᱮ ᱧᱮᱞ ᱯᱮ ᱯᱷᱩᱞ ᱠᱚᱯᱤ, ᱟᱨ ᱱᱚᱣᱟ ᱦᱩᱭᱩᱜ ᱠᱟᱱᱟ ᱦᱚᱛᱚᱫ, ᱦᱟᱱᱟ ᱡᱷᱤᱸᱜᱟᱹ, ᱢᱟᱹᱨᱤᱪ, ᱦᱟᱱᱛᱮ ᱨᱮ ᱠᱚᱦᱚᱸᱰᱟ᱾ ᱱᱚᱣᱟ ᱯᱮ ᱧᱮᱞ ᱟᱠᱟᱫᱟ ᱱᱚᱝᱠᱟᱱᱟᱜ ᱡᱟᱦᱟᱸ ᱛᱤᱥ? ᱱᱚᱛᱮ ᱨᱮ ᱯᱮᱸᱭᱟᱡᱽ, ᱱᱚᱛᱮ ᱨᱮ ᱠᱩᱸᱫᱽᱨᱤ ᱠᱚᱠᱚ ᱫᱚᱠᱟᱱ ᱟᱠᱟᱫᱟ ᱠᱚ᱾ ᱱᱚᱜᱼᱚ ᱱᱚᱝᱠᱟ ᱠᱟᱛᱮ ᱠᱷᱟᱹᱡᱟᱹᱲᱤ ᱠᱚᱠᱚ ᱟᱹᱠᱷᱨᱤᱧᱮᱫᱼᱟ ᱠᱚ᱾ वीडियो बनाइए, गदर 2। ᱵᱟᱱᱟᱣᱜᱟ᱾ ᱚᱱᱟ ᱥᱟᱭᱤᱰ ᱠᱚᱨᱮ ᱫᱚ ᱵᱟᱦᱟ ᱠᱚᱠᱚ ᱫᱚᱠᱟᱱ ᱟᱠᱟᱫᱟ ᱠᱚ᱾ ᱛᱚ, ᱱᱚᱜᱼᱚ ᱱᱟ ᱯᱟᱦᱴᱟ ᱫᱚᱠᱚ ᱵᱚᱞᱚᱱ ᱠᱟᱱ ᱜᱮᱭᱟ ᱠᱚ᱾ ᱧᱮᱞ ᱯᱮ, ᱵᱤᱥᱠᱩᱴ ᱠᱚᱠᱚ ᱫᱚᱠᱟᱱ ᱟᱠᱟᱫᱟ ᱠᱚ ᱱᱚᱜᱼᱚ ᱱᱚᱝᱠᱟ ᱛᱮ᱾ ᱱᱤᱛᱚᱜ ᱦᱚᱸ ᱢᱩᱱᱜᱟᱹ ᱠᱷᱟᱲᱟ ᱧᱟᱢᱚᱜ ᱠᱟᱱ ᱜᱮᱭᱟ᱾ ᱱᱚᱰᱮ ᱵᱷᱮᱱᱰᱤ ᱢᱮᱱᱟᱜᱼᱟ, ᱠᱩᱸᱫᱽᱨᱤ ᱢᱮᱱᱟᱜᱼᱟ, ᱱᱚᱣᱟ ᱫᱚ ᱵᱤᱴ, ᱱᱚᱣᱟ ᱫᱚ ᱜᱟᱡᱚᱨ, ᱛᱟᱦᱮᱨ, ᱯᱚᱴᱚᱞ᱾ ᱱᱚᱰᱮ ᱫᱚ ᱮᱠᱷᱮᱱ ᱟᱲᱟᱜ ᱠᱚᱜᱮ ᱢᱮᱱᱟᱜᱼᱟ, ᱠᱟᱬᱵᱤ ᱟᱲᱟᱜ ᱠᱚ ᱢᱮᱱᱟᱜᱼᱟ᱾ ᱱᱚᱰᱮ ᱢᱤᱫᱴᱟᱝ ᱠᱩᱲᱤ ᱦᱚᱯᱚᱱ ᱵᱟᱦᱟᱭ ᱟᱠᱷᱨᱤᱧᱮᱫᱼᱟ᱾ ᱱᱚᱜᱼᱚ ᱱᱟ ᱯᱟᱦᱴᱟ ᱧᱮᱞ ᱯᱮ, ᱮᱠᱮᱱ ᱪᱚᱯ ᱯᱷᱩᱲᱤ᱾ ᱱᱩᱠᱩ ᱱᱟᱱᱟ ᱨᱚᱠᱚᱢ ᱠᱚ ᱪᱚᱯ ᱯᱷᱩᱲᱤ ᱧᱮᱞ ᱠᱚᱯᱮ ᱱᱚᱰᱮ, ᱵᱤᱵᱷᱤᱱᱱᱚ ᱨᱚᱠᱚᱢ ᱠᱟᱞᱟᱨ ᱨᱮᱱ ᱢᱮᱱᱟᱜ ᱠᱚᱣᱟ᱾ ᱤᱱᱟᱹ ᱥᱟᱶᱛᱮ ᱱᱚᱜᱼᱚᱭ ᱩᱫ, ᱱᱚᱣᱟ ᱩᱫ ᱪᱮᱫ ᱩᱫ ᱠᱟᱱᱟ, ᱚᱱᱟ ᱤᱧ ᱫᱚ ᱧᱩᱛᱩᱢ ᱵᱟᱹᱧ ᱵᱟᱲᱟᱭᱟ᱾ ᱧᱮᱞ ᱯᱮ, ᱱᱚᱰᱮ ᱵᱤᱵᱷᱤᱱᱱᱚ ᱨᱚᱠᱚᱢ ᱩᱫ ᱢᱮᱱᱟᱜᱼᱟ᱾ ᱜᱟᱛᱮ, ᱱᱚᱰᱮ ᱧᱮᱞ ᱯᱮ, ᱱᱚᱣᱟ ᱪᱮᱫ ᱠᱟᱱᱟ? ᱵᱮᱫᱟᱱᱟ᱾ ᱧᱩᱛᱩᱢ ᱜᱮ ᱵᱮᱫᱟᱱᱟ, ᱠᱤᱱᱛᱩ ᱵᱷᱤᱛᱤᱨ ᱨᱮᱢᱟ ᱫᱚᱢᱮ ᱜᱮ ᱫᱟᱱᱟ ᱢᱮᱱᱟᱜᱼᱟ᱾ ᱟᱨ ᱚᱸᱰᱮ ᱧᱮᱞ ᱯᱮ, ᱱᱮᱢᱵᱩ 20 ᱴᱟᱠᱟ, 10 ᱴᱟᱠᱟ ᱱᱚᱣᱟ ᱴᱩᱯᱞᱟᱹᱜ ᱠᱚ ᱟᱹᱠᱷᱨᱤᱧᱮᱫᱼᱟ ᱠᱚ᱾ ᱱᱚᱰᱮ ᱡᱚᱱᱚᱜ ᱟᱲᱟᱜ ᱠᱚᱠᱚ ᱟᱹᱠᱷᱨᱤᱧᱮᱫᱼᱟ ᱠᱚ᱾ ᱱᱚᱜᱼᱚᱭ ᱧᱮᱞ ᱯᱮ ᱪᱤᱥᱤᱝᱜᱟ᱾ ᱱᱚᱰᱮᱱᱟᱜ ᱴᱟᱢᱟᱴᱳᱨ ᱧᱮᱞ ᱯᱮ, ᱛᱤᱱᱟᱹᱜ ᱥᱮᱬᱟ ᱥᱮᱬᱟ ᱴᱟᱢᱟᱴᱳᱨ᱾ ᱪᱮᱫ ᱢᱟᱢᱤ? ᱱᱚᱰᱮ ᱧᱮᱞ ᱯᱮ ᱦᱚᱛᱚᱫ, ᱛᱤᱱᱟᱹᱜ ᱥᱮᱬᱟ ᱥᱮᱬᱟ ᱦᱚᱛᱚᱫ᱾ ᱱᱚᱣᱟ ᱪᱤᱥᱤᱝᱜᱟ᱾ ᱡᱩᱛᱟᱹ ᱫᱚᱠᱟᱱ ᱠᱟᱱᱟ ᱱᱚᱣᱟ ᱫᱚ᱾ ᱚᱱᱟ ᱥᱟᱭᱤᱰ ᱫᱚ ᱜᱚᱨᱢᱮᱱᱴ ᱥᱠᱩᱞ ᱠᱟᱱᱟ, ᱢᱟᱱᱮ ᱯᱨᱟᱭᱢᱟᱨᱤ ᱥᱠᱩᱞ᱾ ᱚᱱᱟ ᱯᱟᱦᱴᱟ ᱯᱮ ᱧᱮᱞ ᱧᱟᱢ ᱮᱫᱟ᱾ ᱛᱤᱱᱟᱹᱜ ᱤᱧ ᱪᱟᱞᱟᱜ ᱠᱟᱱᱟ, ᱩᱱᱟᱹᱜ ᱜᱮ ᱡᱤᱞᱤᱧ ᱪᱟᱞᱟᱜ ᱠᱟᱱ ᱞᱮᱠᱟ ᱦᱟᱴ ᱢᱟᱧ ᱵᱩᱡᱷᱟᱹᱣ ᱮᱫᱟ᱾ ᱱᱚᱰᱮ ᱫᱚ ᱵᱟᱦᱟ ᱠᱚᱠᱚ ᱟᱹᱠᱷᱨᱤᱧᱮᱫᱼᱟ ᱠᱚ᱾ ᱥᱮᱴᱮᱨ ᱠᱟᱱᱟ᱾ ᱵᱤᱴᱤ ᱡᱟᱹᱨᱤ ᱠᱟᱱ ᱛᱟᱞᱮᱭᱟᱭ ᱢᱤᱫᱴᱟᱝ ᱠᱷᱮᱞᱱᱟᱭ ᱦᱟᱛᱟᱣ ᱞᱟᱹᱜᱤᱫ᱾ ᱩᱱᱤ ᱫᱚ ᱦᱟᱱᱛᱮ ᱪᱟᱞᱟᱣᱮᱱᱟ, ᱱᱚᱰᱮ ᱫᱚ ᱞᱟᱥᱴ ᱠᱟᱱᱟ, ᱱᱚᱰᱮ ᱠᱷᱚᱱᱟᱜ ᱞᱮ ᱨᱩᱣᱟᱹᱲᱟ᱾ ᱵᱟᱸᱫᱷᱟ ᱠᱚᱯᱤ, ᱯᱷᱩᱞ ᱠᱚᱯᱤ, ᱡᱚᱛᱚ ᱨᱚᱠᱚᱢᱟᱜ ᱜᱮ ᱢᱮᱱᱟᱜᱼᱟ᱾ ᱚᱸᱰᱮ ᱯᱩᱨᱟᱹᱭ ᱟᱲᱟᱜ ᱵᱚᱱ ᱦᱟᱛᱟᱣᱟ᱾ ᱚᱱᱟ ᱫᱚ ᱪᱮᱫ ᱟᱲᱟᱜ ᱠᱟᱱᱟ? ᱦᱮᱸ? ᱜᱟᱹᱫᱷᱟᱹᱨᱤ ᱠᱷᱟᱲᱟ ᱵᱟᱝ ᱠᱟᱱᱟ ᱛᱚ? ᱱᱚᱣᱟ ᱫᱚ ᱯᱩᱨᱟᱹᱭ ᱟᱲᱟᱜ᱾ ᱠᱟᱴᱟ ᱯᱩᱨᱟᱹᱭ ᱟᱲᱟᱜ ᱱᱚᱰᱮ 30 ᱴᱟᱠᱟ ᱵᱟᱱᱰᱮᱞ ᱠᱚ ᱟᱹᱠᱷᱨᱤᱧᱮᱜᱼᱟ ᱠᱚ᱾ ᱚᱱᱛᱮ ᱨᱮᱯᱮ ᱧᱮᱞ ᱧᱟᱢᱮᱜᱼᱟ ᱢᱩᱞᱟᱹ ᱟᱲᱟᱜ᱾ ᱚᱱᱟ ᱵᱮᱸᱜᱟᱲ ᱪᱮᱫ ᱵᱮᱸᱜᱟᱲ ᱠᱟᱱᱟ ᱯᱮ ᱞᱟᱹᱭᱟᱹᱧᱟ? ᱜᱟᱛᱮ ᱠᱚ, ᱱᱚᱰᱮ ᱠᱟᱭᱨᱟ ᱧᱮᱞ, ᱛᱤᱱᱟᱹᱜ ᱥᱮᱬᱟ ᱥᱮᱬᱟ ᱠᱟᱭᱨᱟ ᱠᱚ ᱵᱟᱡᱟᱨ ᱟᱠᱟᱫᱟ᱾ ᱱᱚᱣᱟ ᱪᱮᱫ ᱟᱲᱟᱜ ᱠᱟᱱᱟ? ᱴᱟᱹᱝᱜᱽᱨᱟᱹ ᱯᱟᱴ᱾ ᱱᱚᱣᱟ ᱦᱩᱭᱩᱜ ᱠᱟᱱᱟ ᱯᱟᱞᱚᱝ ᱟᱲᱟᱜ᱾ ᱟᱨ ᱱᱚᱣᱟ ᱫᱚ ᱪᱮᱫ ᱟᱲᱟᱜ ᱪᱚ ᱵᱟᱹᱧ ᱵᱟᱲᱟᱭᱟ᱾ ᱱᱚᱣᱟ ᱫᱚ ᱚᱸᱰᱮ ᱠᱟᱨᱞᱟ ᱵᱷᱟᱜᱮᱭᱟᱜ ᱤᱧ ᱧᱮᱞ ᱠᱮᱫᱟ, ᱱᱚᱰᱮ ᱠᱷᱚᱱᱟᱜ ᱠᱟᱹᱡ ᱠᱟᱨᱞᱟ ᱞᱮ ᱠᱤᱨᱤᱧ ᱛᱟᱨᱟᱭᱟ᱾ ᱟᱪᱪᱷᱟ, ᱱᱚᱣᱟ ᱪᱮᱫ ᱠᱟᱱᱟ ᱞᱟᱹᱭ ᱢᱮᱥᱮ? ᱠᱷᱟᱹᱞᱤ ᱵᱟᱡᱟᱨ ᱴᱟᱜ ᱧᱮᱞᱟᱜ ᱯᱮ, ᱛᱤᱱᱟᱹᱜ ᱢᱟᱨᱟᱝ ᱵᱟᱡᱟᱨ᱾ ᱦᱟᱱᱟ ᱢᱩᱪᱟᱹᱫ ᱠᱷᱚᱱᱟᱜ ᱱᱟᱣᱟ ᱢᱩᱪᱟᱹᱫ ᱞᱤᱧ ᱫᱟᱬᱟ ᱯᱩᱨᱟᱹᱣ ᱠᱮᱜᱼᱟ ᱞᱮ, ᱞᱟᱸᱜᱟ ᱪᱟᱵᱟᱭᱮᱱᱟᱞᱮ᱾ ᱫᱮᱠᱷᱤ, ᱧᱮᱞ ᱞᱮᱜᱮ ᱟᱨᱚ ᱪᱮᱫ ᱠᱚ ᱢᱮᱱᱟᱜᱼᱟ ᱵᱟᱡᱟᱨ ᱠᱚᱨᱮ, ᱚᱱᱟ ᱠᱚᱦᱚᱸ ᱞᱮ ᱦᱟᱛᱟᱣ ᱛᱚᱨᱟᱭᱟ᱾ ᱛᱮᱞᱮᱜᱩ ᱫᱤᱥᱚᱢ ᱵᱟᱡᱟᱨ ᱧᱮᱞ ᱯᱮ, ᱱᱚᱛᱮ ᱨᱮ ᱪᱮᱫ ᱪᱮᱫ ᱠᱚᱠᱚ ᱫᱚᱠᱟᱱᱮᱜᱼᱟ ᱠᱚ᱾ ᱯᱩᱨᱟᱹᱭ ᱟᱲᱟᱜ ᱞᱮ ᱦᱟᱛᱟᱣ ᱠᱟᱫᱟ, ᱚᱱᱟ ᱥᱟᱶᱛᱮ ᱠᱚᱸᱦᱰᱟ᱾ ᱵᱟᱢ ᱜᱷᱚᱱᱴᱚ ᱧᱚᱜ ᱞᱮᱠᱷᱟᱱ ᱵᱟᱝ ᱜᱟᱱᱚᱜᱼᱟ᱾ ᱛᱚ ᱠᱚᱸᱦᱰᱟ ᱦᱚᱸᱞᱮ ᱠᱤᱨᱤᱧ ᱛᱟᱨᱟᱭᱮᱜᱼᱟ᱾ ᱱᱚᱜᱼᱚᱭ ᱧᱮᱞ ᱮᱫᱟ ᱯᱮ ᱠᱚᱸᱦᱰᱟ᱾ ᱟᱫᱷᱟ ᱠᱤᱞᱳ ᱨᱮᱱᱟᱜ ᱫᱟᱢ ᱦᱩᱭᱩᱜ ᱠᱟᱱᱟ 20 ᱴᱟᱠᱟ, 40 ᱴᱟᱠᱟ ᱠᱤᱞᱳ᱾ कैसे है टोमेटो? कैसा है? 80 रुपीज। 80 रुपीज ना? एक आधा किलो दीजिए। हाँ, दे दो। ᱜᱟᱛᱮ ᱠᱚᱯᱮ ᱧᱮᱞᱮᱫᱼᱟ, ᱱᱚᱰᱮ ᱴᱟᱢᱟᱴᱳ 80 ᱴᱟᱠᱟ ᱠᱮᱡᱤ ᱴᱚᱢᱮᱴᱳ᱾ ᱚᱱᱟ ᱫᱟᱢ ᱠᱷᱟᱹᱛᱤᱨ ᱠᱚᱢ ᱜᱮᱞᱮ ᱦᱟᱛᱟᱣᱟ, ᱦᱟᱯ ᱠᱤᱞᱳ ᱞᱮᱠᱟᱞᱮ ᱦᱟᱛᱟᱣᱟ᱾ ᱱᱚᱰᱮ ᱯᱚᱴᱚᱞ ᱧᱮᱞ ᱧᱟᱢ ᱮᱫᱟ ᱯᱮ, ᱢᱟᱱᱮ ᱟᱫᱷᱟ ᱠᱤᱞᱳ ᱨᱮᱱᱟᱜ ᱫᱟᱢ 40 ᱴᱟᱠᱟ, ᱛᱟᱦᱞᱮ ᱠᱤᱞᱳ ᱛᱤᱱᱟᱹᱜ ᱠᱟᱛᱮ ᱦᱩᱭᱩᱜᱼᱟ? ᱚᱱᱟ ᱠᱷᱟᱹᱛᱤᱨ ᱵᱮᱥᱤ ᱵᱟᱹᱧ ᱦᱟᱛᱟᱣ ᱞᱮᱜᱼᱟ, ᱠᱚᱢ ᱧᱚᱜ ᱜᱤᱧ ᱦᱟᱛᱟᱣ ᱠᱮᱫᱟ᱾ आधा किलो 30। कितना भैया? एक पाव दीजिए। आधा किलो 30, 1 किलो 50। ᱢᱟᱹᱨᱤᱪ कैसा है किलो? किलो, किलो चाहिए? नहीं, कैसा है? पाव 20। पाव 20, 40, 80 रुपये किलो। ᱱᱚᱰᱮ ᱯᱮ ᱧᱮᱞ ᱮᱫᱟ ᱢᱟᱹᱨᱤᱪ 80 ᱴᱟᱠᱟ᱾ ᱠᱮᱡᱤ᱾ ᱱᱚᱰᱮ ᱵᱟᱸᱫᱷᱟ ᱠᱚᱯᱤ ᱯᱮ ᱧᱮᱞ ᱧᱟᱢ ᱮᱫᱟ᱾ ᱵᱟᱸᱫᱷᱟ ᱠᱚᱯᱤ ᱨᱮᱱᱟᱜ ᱨᱮᱴ ᱦᱩᱭᱩᱜ ᱠᱟᱱᱟ, ᱢᱟᱱᱮ ᱠᱤᱞᱳ ᱦᱤᱥᱟᱹᱵ ᱫᱚ ᱵᱟᱠᱚ ᱟᱹᱠᱷᱨᱤᱧᱮᱫᱼᱟ ᱠᱚ, ᱯᱤᱥ ᱦᱤᱥᱟᱹᱵ 30 ᱴᱟᱠᱟ ᱠᱟᱛᱮ᱾ 40 रुपए किलो खीरा आता रे। 30 रुपए। ᱥᱮᱥᱢᱮᱥ ᱵᱟᱡᱟᱨ ᱯᱩᱨᱟᱹᱣ ᱠᱮᱫ ᱞᱮᱛᱮ ᱵᱟᱦᱟᱞᱮ ᱚᱰᱚᱠ ᱦᱮᱡ ᱮᱱᱟ᱾ ᱱᱤᱛᱚᱜ ᱫᱚ ᱨᱩᱢ ᱞᱮ ᱪᱟᱞᱟᱜᱼᱟ, ᱪᱮᱫᱟᱜ ᱵᱟᱝᱢᱟ ᱟᱹᱭᱩᱵ ᱦᱚᱸ ᱟᱹᱭᱩᱵ ᱦᱤᱡᱩᱜ ᱠᱟᱱᱟ᱾ ᱚᱱᱟ ᱵᱤᱴᱤ ᱜᱮ ᱟᱹᱰᱤ ᱡᱳᱨᱮ ᱡᱷᱟᱢᱮᱞᱟ ᱠᱮᱫ ᱞᱮᱭᱟ᱾ ᱢᱟᱢᱤ, ᱦᱤᱡᱩᱜ ᱢᱮ ᱱᱚᱛᱮ᱾ ᱟᱨ ᱟᱹᱭᱩᱵ ᱦᱚᱸ ᱟᱹᱭᱩᱵ ᱦᱮᱡ ᱮᱱᱟ, ᱚᱱᱟ ᱠᱷᱟᱹᱛᱤᱨ ᱵᱮᱥᱤ ᱵᱟᱞᱮ ᱵᱟᱡᱟᱨ ᱞᱮᱫᱟ᱾ ᱦᱟᱭ, ᱦᱟᱭ, ᱦᱟᱭ᱾ ᱜᱟᱛᱮ ᱠᱚ, ᱱᱚᱜᱼᱚᱭ ᱵᱟᱡᱟᱨ ᱠᱷᱚᱱᱟᱜ ᱞᱮ ᱨᱩᱣᱟᱹᱲ ᱦᱮᱡ ᱮᱱᱟ, ᱞᱟᱸᱜᱟ ᱠᱟᱛᱮ ᱞᱮ ᱦᱮᱡ ᱮᱱᱟ᱾ ᱛᱟᱦᱚᱞᱮ ᱢᱟ ᱮᱱᱠᱷᱟᱱ ᱛᱮᱦᱮᱧᱟᱜ ᱵᱷᱤᱰᱤᱭᱳ ᱚᱠᱟ ᱞᱮᱠᱟ ᱦᱩᱭ ᱠᱟᱱᱟ, ᱠᱚᱢᱮᱱᱴ ᱢᱟᱫᱽᱫᱷᱚᱢ ᱛᱮᱯᱮ ᱞᱟᱹᱭ ᱟᱞᱮᱭᱟ᱾ ᱟᱨ ᱞᱟᱭᱤᱠ ᱛᱟᱵᱚᱱ ᱯᱮ, ᱵᱷᱤᱰᱤᱭᱳ ᱵᱷᱟᱹᱜᱤ ᱯᱮ ᱵᱩᱡᱷᱟᱹᱣ ᱠᱷᱟᱱ ᱥᱮᱭᱟᱨ ᱛᱟᱵᱚᱱ ᱯᱮ᱾ ᱟᱨ ᱢᱟᱢᱤ, ᱱᱚᱰᱮ ᱦᱤᱡᱩᱜ ᱢᱮ, ᱦᱤᱡᱩᱜ ᱢᱮ ᱱᱟ, ᱛᱤᱸᱜᱩᱱ ᱢᱮ᱾ ᱡᱚᱦᱟᱨ, ᱵᱟᱭ ᱵᱟᱭ ᱞᱟᱹᱭ ᱟᱠᱚᱢ, ᱡᱚᱦᱟᱨ, ᱡᱚᱦᱟᱨ ᱜᱮ ᱞᱟᱹᱭ ᱟᱠᱚᱢ᱾ ᱦᱮᱸ, ᱡᱚᱦᱟᱨ ᱜᱮ᱾ ᱰᱮᱞᱤ ᱜᱮ ᱧᱮᱞᱤᱧ ᱯᱮ ᱞᱟᱹᱭ ᱟᱠᱚᱢ᱾ ᱵᱟᱭ ᱵᱟᱭ ᱜᱟᱛᱮ ᱠᱚ, ᱢᱟ ᱮᱱᱠᱷᱟᱱ᱾